ᱛᱟᱭᱚᱢ ᱥᱮᱫ ᱠᱷᱚᱱ ᱚᱠᱚᱭ ᱪᱚᱭ ᱦᱚᱦᱚᱣᱟᱹᱧ ᱠᱟᱱᱟ᱾ "ᱚᱠᱚᱭ ᱠᱟᱱᱟᱢ ᱵᱚᱭᱦᱟ? ᱛᱟᱭᱱᱚᱢ ᱥᱮᱫ ᱠᱷᱚᱱ ᱫᱚ ᱪᱮᱫᱟᱜ ᱮᱢ ᱦᱚᱦᱚᱣᱟᱹᱧ ᱠᱟᱱᱟ?" "ᱟᱞᱚᱢ ᱦᱚᱦᱚᱣᱟᱹᱧᱟ ᱵᱚᱭᱦᱟ, ᱤᱧ ᱫᱚ ᱟᱫᱚ ᱵᱟᱹᱧ ᱨᱩᱣᱟᱹᱲᱟ᱾ ᱥᱟᱱᱟᱢᱟᱜ ᱤᱧ ᱟᱫ ᱪᱟᱵᱟ ᱟᱠᱟᱫᱟ᱾ ᱤᱧ ᱴᱷᱮᱱ ᱤᱧ ᱵᱮᱜᱚᱨ ᱟᱫᱚ ᱪᱮᱫ ᱦᱚᱸ ᱵᱟᱧᱪᱟᱣ ᱵᱟᱹᱱᱩᱜ ᱟᱱᱟ᱾ ᱢᱤᱫ ᱢᱤᱫ ᱛᱮ ᱥᱟᱱᱟᱢᱤᱧ ᱟᱫ ᱪᱟᱵᱟ ᱟᱠᱟᱫᱟ᱾ ᱵᱟᱝ ᱫᱚ ᱚᱠᱟ ᱡᱚᱱᱚᱢ ᱨᱮ ᱪᱮᱫ ᱪᱚᱧ ᱯᱟᱯ ᱞᱮᱫᱟ, ᱚᱱᱟ ᱨᱮᱱᱟᱜ ᱪᱟᱸᱫᱚ ᱵᱚᱸᱜᱟ ᱥᱟᱡᱟᱭ ᱤᱢᱟᱹᱧ ᱠᱟᱱᱟ᱾" "ᱯᱟᱯ? ᱥᱟᱡᱟ?" "ᱦᱳᱭ ᱵᱚᱭᱦᱟ ᱦᱳᱭ, ᱠᱟᱛᱷᱟ ᱮᱢ ᱠᱟᱛᱮ ᱠᱟᱛᱷᱟ ᱵᱟᱢ ᱫᱚᱦᱚ ᱞᱮᱠᱷᱟᱱ ᱯᱟᱯ ᱫᱚ ᱦᱩᱭᱩᱜ ᱜᱮᱭᱟ ᱛᱚ᱾ ᱚᱱᱟ ᱨᱮᱱᱟᱜ ᱪᱟᱸᱫᱚ ᱵᱚᱸᱜᱟ ᱫᱚ ᱥᱟᱡᱟᱭ ᱮᱢᱟᱢ ᱜᱮᱭᱟ᱾ ᱢᱮᱱᱠᱷᱟᱱ ᱛᱮᱦᱮᱧ ᱫᱚ ᱤᱧᱤᱧ ᱢᱮᱱᱟ, ᱟᱢ ᱫᱚ ᱠᱷᱟᱹᱞᱤᱢ ᱟᱸᱡᱚᱢᱟ᱾ ᱪᱟᱸᱫᱚ ᱵᱚᱸᱜᱟᱣᱟᱜ ᱢᱤᱞᱚᱱ ᱥᱤᱠᱲᱤ ᱠᱷᱚᱱᱟᱜ ᱟᱢᱮᱢ ᱡᱟᱱᱟᱢ ᱞᱮᱱᱟ᱾ ᱟᱢ ᱥᱟᱶᱛᱮ ᱟᱹᱰᱤ ᱞᱟᱠᱷ ᱞᱟᱠᱷ ᱦᱚᱲ ᱠᱚ ᱞᱟᱹᱲᱦᱟᱹᱭ ᱞᱮᱫᱟ, ᱢᱮᱱᱠᱷᱟᱱ ᱚᱱᱟ ᱞᱟᱹᱲᱦᱟᱹᱭ ᱨᱮ ᱟᱢ ᱜᱮᱢ ᱡᱤᱛᱠᱟᱹᱨ ᱞᱮᱱᱟ᱾ ᱟᱨ ᱛᱮᱦᱮᱧ ᱦᱟᱹᱨᱭᱟᱹᱲ ᱫᱷᱟᱹᱨᱛᱤ ᱨᱮᱱᱟᱜ ᱢᱮᱫᱦᱟᱢ ᱧᱮᱞ ᱧᱟᱢᱮᱜᱼᱟ᱾ ᱡᱟᱱᱟᱢ ᱛᱚᱨᱟ ᱜᱮ ᱟᱭᱳ ᱟᱲᱟᱝ ᱛᱮᱢ ᱦᱚᱦᱚ ᱞᱮᱜᱼᱟ ᱟᱨ ᱩᱱᱤ ᱟᱭᱳᱣᱟᱜ ᱠᱚᱞᱮᱢ ᱥᱚᱵᱷᱟ ᱞᱮᱜᱼᱟ᱾ ᱡᱚᱠᱷᱚᱱ ᱟᱢ ᱛᱟᱲᱟᱢᱮᱢ ᱪᱮᱫ ᱞᱟᱹᱜᱤᱫᱚᱜ ᱠᱟᱱᱟ, ᱟᱹᱰᱤ ᱫᱷᱟᱣᱮᱢ ᱵᱷᱤᱸᱫᱟᱹᱲ ᱟᱠᱟᱱᱟ᱾ ᱮᱱᱦᱚᱸ ᱟᱨ ᱫᱚᱲᱦᱟ ᱛᱮ ᱵᱮᱨᱮᱫ ᱠᱟᱛᱮ ᱛᱟᱲᱟᱢᱮᱢ ᱨᱤᱠᱟᱹ ᱞᱮᱫ ᱨᱮ, ᱛᱮᱦᱮᱧ ᱟᱢ ᱟᱢᱟᱜ ᱡᱟᱸᱜᱟ ᱛᱮᱢ ᱛᱟᱲᱟᱢ ᱟᱠᱟᱫᱟ᱾ ᱵᱷᱤᱸᱫᱟᱹᱲ ᱵᱚᱛᱚᱨ ᱛᱮ ᱛᱤᱥ ᱦᱚᱸ ᱛᱟᱲᱟᱢ ᱵᱟᱢ ᱵᱟᱹᱜᱤ ᱟᱠᱟᱫᱟ ᱟᱨ ᱛᱮᱦᱮᱧ ᱦᱟᱨᱟ ᱵᱩᱨᱩ ᱠᱟᱛᱮ ᱦᱟᱹᱨᱮᱢ ᱢᱟᱱᱟᱣ ᱜᱚᱫ ᱠᱮᱫᱟ᱾ ᱵᱟᱦ ᱢᱟᱹᱱᱢᱤ ᱵᱟᱦ, ᱟᱹᱰᱤ ᱟᱹᱰᱤ ᱥᱟᱨᱦᱟᱣ᱾ ᱛᱮᱦᱮᱧ ᱟᱢ ᱛᱮᱜᱮ ᱟᱢᱮᱢ ᱥᱟᱹᱵᱤᱛ ᱠᱮᱫᱟ, ᱢᱚᱱᱮ ᱞᱮᱠᱷᱟᱱ ᱥᱟᱱᱟᱢᱟᱜ ᱜᱮ ᱦᱩᱭᱩᱜᱼᱟ, ᱢᱮᱱᱠᱷᱟᱱ ᱵᱟᱝ ᱦᱩᱭᱩᱜᱼᱟ᱾ ᱵᱟᱫ ᱠᱟᱜ ᱢᱮ ᱚᱱᱠᱟᱱ ᱠᱟᱛᱷᱟ, ᱪᱟᱯᱟᱫ ᱜᱤᱰᱤ ᱠᱟᱜ ᱢᱮ ᱚᱱᱠᱟᱱ ᱠᱤᱨᱭᱟᱹ ᱚᱱᱟ ᱜᱚᱝᱜᱟ ᱜᱟᱰᱟ ᱫᱟᱜ ᱨᱮ᱾ ᱟᱢ ᱴᱷᱮᱱ ᱜᱮ ᱡᱩᱫᱤ ᱟᱢᱟᱜ ᱯᱟᱹᱛᱭᱟᱹᱣ ᱵᱟᱹᱱᱩᱜᱼᱟ, ᱮᱴᱟᱜ ᱦᱚᱲ ᱫᱚ ᱪᱮᱫᱟᱜ ᱮ ᱯᱟᱹᱛᱭᱟᱹᱣ ᱟᱢᱟ? ᱜᱤᱰᱤ ᱠᱟᱜ ᱯᱟᱹᱛᱭᱟᱹᱣ ᱟᱛᱮ ᱪᱟᱸᱫᱚ ᱵᱚᱸᱜᱟ ᱟᱢ ᱚᱣᱟᱨ ᱞᱟᱹᱜᱤᱫ ᱛᱤᱥ ᱦᱚᱸ ᱵᱟᱝ ᱮ ᱦᱤᱡᱩᱜᱼᱟ᱾ ᱟᱸᱡᱚᱢ ᱠᱟᱛᱮ ᱵᱟᱢ ᱥᱤᱠᱷᱱᱟᱹᱛ ᱞᱮᱱᱟ, ᱧᱮᱞ ᱠᱟᱛᱮ ᱦᱚᱸ ᱵᱟᱢ ᱥᱤᱠᱷᱱᱟᱹᱛ ᱞᱮᱱᱟ᱾ ᱥᱮᱨᱢᱟ ᱨᱤᱢᱤᱞ ᱨᱮ ᱩᱰᱟᱹᱜ ᱞᱟᱹᱜᱤᱫ ᱯᱷᱟᱹᱠᱲᱟᱹᱜ ᱮᱢ ᱛᱮᱭᱟᱨ ᱠᱮᱫᱟ ᱟᱨ ᱠᱷᱟᱨᱟᱝ ᱨᱮᱢ ᱫᱚᱱ ᱠᱮᱫᱟ᱾ ᱢᱟ ᱢᱮᱱ ᱢᱮ ᱵᱚᱭᱦᱟ, ᱤᱧ ᱪᱮᱫ ᱵᱟᱹᱲᱤᱡ ᱠᱟᱛᱷᱟᱧ ᱢᱮᱱ ᱠᱮᱫᱟ? ᱟᱥᱱᱟᱜ ᱵᱟᱹᱞᱤ ᱢᱩᱫᱽᱨᱤ ᱡᱷᱤᱯᱤᱨ ᱫᱟᱜ ᱛᱮᱭ ᱵᱚᱦᱮᱞᱟ, ᱢᱟᱱᱟᱜ ᱠᱟᱹᱱᱟᱹᱧ᱾ ᱢᱮᱱᱠᱷᱟᱱ ᱟᱨ ᱫᱚᱦᱲᱟ ᱛᱮ ᱱᱟᱯᱟᱭ ᱞᱮᱠᱟ ᱛᱮᱭᱟᱨ ᱨᱮᱱᱟᱜ ᱫᱟᱣ ᱛᱚ ᱢᱮᱱᱟᱜ ᱜᱮᱛᱟᱢᱟ᱾ ᱚᱱᱟ ᱫᱟᱣ ᱠᱷᱚᱱ ᱫᱚ ᱟᱢ ᱛᱮ ᱟᱢ ᱪᱮᱫᱟᱜ ᱮᱢ ᱯᱩᱪᱩᱡᱚᱜ ᱠᱟᱱᱟ? ᱟᱢᱟᱜ ᱜᱮ ᱠᱟᱹᱭ ᱢᱮᱱᱟᱜᱼᱟ ᱵᱚᱭᱦᱟ, ᱚᱱᱟᱛᱤᱧ ᱢᱮᱱᱟ, ᱚᱭᱮᱞ your own machine, ᱟᱢᱟᱜ ᱪᱟᱨᱠᱟ ᱨᱮ ᱥᱩᱱᱩᱢᱟᱜ ᱢᱮ᱾ ᱵᱷᱤᱰᱤᱭᱳ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱪᱟᱸᱫᱚ ᱡᱩᱫᱤᱢ ᱡᱚᱴᱮᱫᱮ ᱠᱷᱟᱱ ᱨᱚᱠᱮᱴ ᱛᱮᱭᱟᱨᱚᱜ ᱢᱮ, ᱨᱮᱸᱜᱮᱡ ᱡᱩᱫᱤ ᱢᱮᱱᱟᱜ ᱛᱟᱢ ᱠᱷᱟᱱ ᱟᱨᱡᱟᱣ ᱥᱮᱬᱟᱭ ᱢᱮ, ᱢᱩᱪᱟᱹᱫ ᱞᱟᱹᱜᱤᱫᱚᱜ ᱠᱷᱟᱱᱮᱢ ᱮᱛᱚᱦᱚᱵ ᱢᱮ, ᱟᱨ ᱵᱟᱝᱠᱷᱟᱱ ᱥᱟᱦᱟᱜ ᱢᱮ, ᱟᱛᱨᱟ ᱠᱟᱹᱢᱤ ᱡᱤᱣᱤ ᱨᱚᱛᱷᱚᱱ ᱥᱟᱹᱜᱟᱹᱭ ᱛᱮ ᱛᱚᱞᱚᱜ ᱢᱮ᱾ ᱢᱟ ᱮᱱᱠᱷᱟᱱ ᱵᱚᱭᱦᱟ, ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮᱫ ᱟᱢᱨᱮᱱ ᱡᱚᱴᱟᱣ ᱜᱟᱛᱮ ᱠᱚᱦᱚᱸ ᱥᱮᱭᱟᱨ ᱛᱚᱨᱟᱣ ᱟᱠᱚ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾